ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱛᱮᱦᱮᱧᱟᱜ ᱴᱚᱯᱤᱠ ᱠᱟᱱᱟ ᱡᱮ ᱡᱤᱥᱩ ᱢᱟᱹᱥᱤ ᱦᱚᱛᱮᱛᱮ ᱫᱟᱭᱟ ᱟᱨ ᱥᱟᱹᱨᱤᱭᱟᱜ ᱦᱮᱡ ᱮᱱᱟ᱾ ᱟᱵᱚ ᱥᱟᱱᱟᱢ ᱢᱟᱱᱣᱟ ᱠᱚ ᱞᱟᱹᱜᱤᱫ ᱡᱟᱦᱟᱸ ᱡᱟᱹᱨᱩᱲᱟᱜ ᱛᱟᱦᱮᱸ ᱞᱮᱱᱟ ᱡᱮ ᱟᱵᱚ ᱢᱟᱱᱣᱟ ᱞᱟᱹᱜᱤᱫ ᱫᱟᱭᱟ ᱟᱨ ᱥᱟᱹᱨᱤᱭᱟᱜ, ᱟᱨ ᱚᱱᱟᱜᱮ ᱡᱤᱥᱩ ᱢᱟᱹᱥᱤ ᱦᱚᱛᱮᱛᱮ ᱱᱚᱣᱟ ᱫᱷᱟᱹᱨᱛᱤ ᱨᱮ ᱦᱮᱡ ᱮᱱᱟ᱾ ᱫᱷᱟᱹᱨᱛᱤ ᱨᱮ ᱟᱹᱱ, ᱱᱤᱭᱚᱢ ᱠᱟᱹᱱᱩᱱ, ᱫᱷᱚᱨᱚᱢ ᱠᱚᱨᱚᱢ ᱟᱭᱢᱟ ᱞᱮᱠᱟᱱ ᱛᱟᱦᱮᱸ ᱠᱟᱱᱟ, ᱢᱮᱱᱠᱷᱟᱱ ᱫᱟᱭᱟ, ᱡᱟᱦᱟᱸ ᱫᱚ ᱤᱥᱥᱚᱨ ᱵᱟᱵᱟ ᱱᱚᱣᱟ ᱫᱷᱟᱹᱨᱛᱤ ᱛᱮ ᱵᱟᱭ ᱥᱚᱫᱚᱨ ᱞᱟᱜᱼᱟ, ᱢᱮᱱᱠᱷᱟᱱ ᱚᱱᱟ ᱫᱚ ᱡᱤᱥᱩ ᱢᱟᱹᱥᱤ ᱦᱚᱛᱮᱛᱮ ᱚᱱᱟᱭ ᱵᱷᱮᱡᱟ ᱠᱮᱜᱼᱟ᱾ ᱟᱨ ᱥᱟᱹᱨᱤᱭᱟᱜ ᱦᱚᱸ ᱩᱱᱤᱭ ᱥᱚᱫᱚᱨ ᱠᱮᱜᱼᱟ᱾ ᱵᱟᱭᱵᱮᱞᱮ ᱢᱮᱱᱟ, "ᱮᱱᱛᱮ ᱫᱟᱭᱟ ᱛᱮᱯᱮ ᱵᱟᱧᱪᱟᱣ ᱟᱠᱟᱱᱟ, ᱵᱤᱥᱮᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱥᱚᱨᱟᱜ ᱫᱟᱱ ᱠᱟᱱᱟ, ᱟᱨ ᱠᱟᱹᱢᱤ ᱠᱚᱛᱮ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱣ᱾" ᱛᱮᱦᱮᱧ ᱵᱟᱧᱪᱟᱣ ᱡᱤᱥᱩ ᱢᱟᱹᱥᱤ ᱦᱚᱛᱮᱛᱮ ᱦᱮᱡ ᱮᱱᱟ, ᱟᱨ ᱚᱱᱟ ᱫᱚ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱵᱚ ᱧᱟᱢᱟ᱾ ᱟᱨ ᱚᱱᱟ ᱵᱟᱧᱪᱟᱣ ᱫᱚ ᱢᱤᱫᱴᱟᱝ ᱫᱟᱭᱟ ᱫᱟᱱ ᱠᱟᱱᱟ, ᱟᱨ ᱚᱱᱟ ᱫᱚ ᱟᱵᱚᱣᱟᱜ ᱠᱩᱨᱩᱢᱩᱴᱩ, ᱟᱵᱚᱣᱟᱜ ᱠᱟᱹᱢᱤ ᱦᱚᱛᱮ ᱫᱚ ᱵᱟᱭ ᱧᱟᱢᱚᱜᱼᱟ᱾ ᱛᱮᱦᱮᱧ ᱟᱭᱢᱟ ᱞᱮᱠᱟᱱ ᱵᱤᱥᱮᱥ, ᱟᱭᱢᱟ ᱞᱮᱠᱟᱱ ᱦᱚᱨ ᱢᱮᱱᱟᱜᱼᱟ, ᱡᱟᱦᱟᱸ ᱫᱚ ᱱᱤᱡᱮ ᱠᱩᱨᱩᱢᱩᱴᱩ ᱠᱟᱛᱮ ᱮᱱᱛᱮ ᱵᱟᱧᱪᱟᱣ ᱞᱟᱹᱜᱤᱫ ᱛᱮᱠᱚ ᱠᱩᱨᱩᱢᱩᱴᱩᱭᱮᱫᱼᱟ, ᱥᱮᱨᱢᱟ ᱪᱟᱞᱟᱜ ᱞᱟᱹᱜᱤᱫ ᱛᱮ ᱠᱩᱨᱩᱢᱩᱴᱩᱭᱮᱫᱼᱟ᱾ ᱢᱮᱱᱠᱷᱟᱱ ᱵᱟᱭᱵᱮᱞ ᱥᱟᱥᱛᱨᱚ ᱯᱩᱛᱷᱤ ᱡᱤᱥᱩ ᱢᱟᱹᱥᱤ ᱦᱚᱛᱮᱛᱮ ᱱᱚᱰᱮ ᱥᱚᱫᱚᱨ ᱮᱱᱟ ᱡᱮ ᱟᱯᱮ ᱫᱚ ᱫᱟᱭᱟ ᱛᱮᱯᱮ ᱵᱟᱧᱪᱟᱜᱼᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱫᱟᱭᱟ ᱟᱹᱜᱩ ᱠᱟᱛᱮ ᱦᱮᱡ ᱮᱱᱟ, ᱟᱨ ᱚᱱᱟ ᱫᱟᱭᱟ ᱛᱮᱦᱮᱧ ᱟᱵᱚ ᱥᱟᱱᱟᱢ ᱢᱟᱱᱣᱟ ᱠᱚ ᱵᱟᱰᱟᱭ ᱡᱟᱹᱨᱩᱲ ᱠᱟᱱᱟ ᱡᱮ ᱢᱟᱱᱣᱟ ᱫᱚ ᱢᱤᱫᱴᱟᱝ ᱱᱚᱝᱠᱟᱱ ᱵᱤᱯᱚᱫ ᱨᱮ ᱢᱮᱱᱟᱭᱟ, ᱡᱟᱦᱟᱸ ᱫᱚ ᱠᱟᱹᱭ ᱦᱚᱛᱮᱛᱮ ᱩᱱᱤ ᱫᱚ ᱤᱥᱥᱚᱨ ᱨᱮᱱ ᱠᱷᱚᱱᱟᱜ ᱥᱟᱦᱟ ᱥᱟᱺᱜᱤᱧ ᱟᱠᱟᱱᱟ, ᱟᱨ ᱱᱚᱝᱠᱟᱱ ᱢᱤᱫᱴᱟᱝ ᱠᱷᱟᱹᱱᱫᱽᱨᱤᱝ ᱨᱮ ᱩᱱᱤ ᱧᱩᱨ ᱟᱠᱟᱱᱟᱭ, ᱡᱟᱦᱟᱸ ᱠᱷᱟᱹᱱᱫᱽᱨᱤᱝ ᱠᱷᱚᱱᱟᱜ ᱟᱡ ᱱᱤᱡᱮᱛᱮ ᱵᱟᱭ ᱨᱟᱠᱟᱵ ᱫᱟᱲᱮᱭᱟᱜᱼᱟ᱾ ᱢᱤᱫᱴᱟᱝ ᱯᱟᱹᱯᱤ ᱢᱟᱱᱣᱟ, ᱟᱨ ᱱᱚᱣᱟ ᱫᱷᱟᱹᱨᱛᱤ ᱵᱟᱭᱵᱮᱞ ᱥᱚᱫᱚᱨᱟ ᱡᱮ ᱥᱟᱱᱟᱢ ᱢᱟᱱᱣᱟ ᱠᱚ ᱠᱟᱹᱭ ᱟᱠᱟᱫᱼᱟ, ᱟᱨ ᱢᱤᱫᱴᱟᱝ ᱯᱟᱹᱯᱤ ᱢᱟᱱᱣᱟ ᱛᱤᱥ ᱨᱮᱦᱚᱸ ᱟᱨ ᱢᱤᱫᱴᱟᱝ ᱯᱟᱹᱯᱤ ᱢᱟᱱᱣᱟ ᱵᱟᱭ ᱵᱟᱧᱪᱟᱣ ᱫᱟᱲᱮᱭᱟᱜᱼᱟ᱾ ᱪᱮᱫᱟᱜ ᱥᱮ ᱥᱟᱱᱟᱢ ᱠᱚᱜᱮ ᱚᱱᱟ ᱰᱷᱚᱰᱟ ᱨᱮᱠᱚ ᱧᱩᱨ ᱟᱠᱟᱱᱟ, ᱚᱱᱟ ᱠᱷᱟᱹᱱᱫᱽᱨᱤᱝ ᱠᱚ ᱧᱩᱨ ᱟᱠᱟᱱᱟ᱾ ᱛᱚ ᱚᱠᱚᱭ ᱩᱱᱠᱩᱭ ᱨᱟᱠᱟᱵ ᱠᱚᱣᱟ? ᱚᱱᱟ ᱞᱟᱹᱜᱤᱫ ᱛᱮ ᱢᱤᱫᱴᱟᱝ ᱥᱚᱱᱚᱛ ᱢᱟᱱᱣᱟ ᱨᱮᱭᱟᱜ ᱡᱟᱹᱨᱩᱲ ᱛᱟᱦᱮᱸ ᱞᱮᱱᱟ᱾ ᱟᱨ ᱥᱚᱱᱚᱛ ᱢᱟᱱᱣᱟ ᱱᱚᱣᱟ ᱫᱷᱟᱹᱨᱛᱤ ᱨᱮ ᱡᱤᱥᱩ ᱢᱟᱹᱥᱤ ᱞᱮᱠᱟᱛᱮ ᱮᱱᱛᱮ ᱥᱚᱫᱚᱨ ᱮᱱᱟᱭ᱾ ᱩᱱᱤ ᱤᱥᱥᱚᱨ ᱠᱟᱛᱮ ᱢᱟᱱᱣᱟ ᱢᱩᱴᱷᱟᱹᱱᱮ ᱦᱟᱛᱟᱣ ᱠᱮᱜᱼᱟ᱾ ᱵᱟᱭᱵᱮᱞᱮ ᱥᱚᱫᱚᱨᱟᱭ ᱟᱯᱚᱥᱛᱚᱞ ᱯᱩᱛᱷᱤ 3 ᱨᱮᱭᱟᱜ 14 ᱨᱮ ᱡᱮ ᱡᱤᱥᱩ ᱢᱟᱹᱥᱤ ᱫᱚ ᱥᱚᱱᱚᱛ ᱟᱨ ᱫᱷᱟᱨᱢᱤᱠ ᱦᱚᱲᱮ ᱛᱟᱦᱮᱸ ᱞᱮᱱᱟ ᱢᱮᱱᱛᱮ᱾ ᱟᱨ ᱚᱱᱟ ᱞᱟᱛᱟᱨ ᱨᱮᱜᱮ ᱚᱞᱟᱭ ᱡᱮ ᱡᱤᱥᱩ ᱢᱟᱹᱥᱤ ᱫᱚ ᱡᱤᱵᱚᱱ ᱨᱮᱱ ᱢᱟᱹᱞᱤᱠ ᱠᱟᱱᱟᱭ ᱢᱮᱱᱛᱮ᱾ ᱛᱚ ᱱᱚᱣᱟ ᱦᱚᱛᱮ ᱛᱮ ᱟᱵᱚ ᱵᱟᱰᱟᱭ ᱫᱟᱲᱮᱭᱟᱜ ᱠᱟᱱᱟ ᱡᱮ ᱢᱤᱫᱴᱟᱝ ᱟᱵᱚ ᱠᱚ ᱵᱟᱧᱪᱟᱣ ᱞᱟᱹᱜᱤᱫ ᱛᱮ ᱥᱚᱱᱚᱛ ᱢᱟᱹᱱᱢᱤ ᱟᱨ ᱥᱚᱱᱚᱛ ᱤᱥᱥᱚᱨᱟᱜ ᱡᱟᱹᱨᱩᱲ ᱛᱟᱦᱮᱸ ᱞᱮᱱᱟ᱾ ᱟᱨ ᱚᱱᱟ ᱠᱟᱹᱢᱤ ᱡᱤᱥᱩ ᱢᱟᱹᱥᱤ ᱯᱩᱨᱟᱹᱣ ᱠᱮᱜᱼᱟ᱾ ᱟᱨ ᱚᱱᱟᱜᱮ ᱱᱚᱣᱟ ᱫᱷᱟᱹᱨᱛᱤ ᱨᱮ ᱮᱱᱛᱮ ᱟᱵᱚ ᱥᱟᱱᱟᱢ ᱠᱚ ᱞᱟᱹᱜᱤᱫ ᱛᱮ ᱢᱤᱫᱴᱟᱝ ᱵᱷᱟᱜᱮ ᱥᱚᱢᱵᱟᱫ ᱠᱟᱱᱟ ᱡᱮ ᱡᱤᱥᱩ ᱢᱟᱹᱥᱤ ᱫᱟᱭᱟᱭ ᱟᱹᱜᱩ ᱠᱮᱜᱼᱟ᱾ ᱜᱟᱞᱟᱛᱤ 5:4 ᱨᱮ ᱱᱚᱣᱟᱭ ᱥᱚᱫᱚᱨᱟ, ᱟᱯᱮ ᱟᱹᱱᱛᱮ ᱫᱷᱚᱨᱚᱢ ᱦᱚᱪᱚᱜ ᱯᱮ ᱢᱚᱱᱮᱫ ᱠᱟᱱ ᱠᱚ ᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ, ᱫᱟᱭᱟ ᱠᱷᱚᱱ ᱯᱮ ᱧᱩᱨ ᱟᱠᱟᱱᱟ᱾ ᱟᱯᱮ ᱟᱹᱱᱛᱮ ᱫᱷᱚᱨᱚᱢ ᱦᱚᱪᱚᱜ ᱯᱮ ᱢᱚᱱᱮᱫ ᱠᱟᱱ ᱠᱚ ᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ, ᱫᱟᱭᱟ ᱠᱷᱚᱱ ᱯᱮ ᱧᱩᱨ ᱟᱠᱟᱱᱟ᱾ ᱱᱚᱰᱮ ᱥᱟᱯᱷᱟ ᱥᱚᱲᱟ ᱧᱮᱞ ᱨᱚᱲᱮᱫᱼᱟ ᱡᱮ ᱫᱟᱭᱟ, ᱛᱮᱦᱮᱧ ᱫᱟᱭᱟ ᱧᱟᱢ ᱞᱟᱹᱜᱤᱫ ᱠᱷᱟᱱ ᱫᱚ ᱡᱤᱥᱩ ᱢᱟᱹᱥᱤ ᱨᱮ ᱯᱟᱹᱛᱭᱟᱹᱣ ᱡᱟᱹᱨᱩᱲ ᱠᱟᱱᱟ᱾ ᱟᱨ ᱛᱮᱦᱮᱧ ᱡᱩᱫᱤ ᱟᱵᱚᱣᱟᱜ ᱠᱩᱨᱩᱢᱩᱴᱩ ᱛᱮ ᱟᱵᱚᱣᱟᱜ ᱫᱷᱚᱨᱚᱢ ᱦᱚᱲ ᱢᱮᱱᱛᱮ ᱟᱵᱚ ᱥᱮᱨᱢᱟ ᱪᱟᱞᱟᱜ ᱞᱟᱹᱜᱤᱫ ᱛᱮᱵᱚ ᱠᱩᱨᱩᱢᱩᱴᱩᱭᱮᱫᱼᱟ, ᱢᱮᱱᱠᱷᱟᱱ ᱚᱱᱟ ᱞᱟᱹᱜᱤᱫ ᱛᱮᱫᱚ ᱱᱚᱰᱮ ᱵᱟᱭᱵᱮᱞᱮ ᱞᱟᱹᱭᱮᱫᱼᱟ, ᱟᱯᱮ ᱫᱚᱯᱮ ᱜᱮᱫ ᱵᱷᱮᱜᱟᱨ ᱟᱠᱟᱱᱟ, ᱢᱟᱹᱥᱤ ᱠᱷᱚᱱᱟᱜ ᱯᱮ ᱜᱮᱫ ᱵᱷᱮᱜᱟᱨ ᱟᱠᱟᱱᱟ᱾ ᱟᱨ ᱵᱚ ᱵᱟᱲᱟᱭ ᱜᱮᱭᱟ, ᱢᱟᱹᱥᱤ ᱵᱮᱜᱚᱨ ᱡᱟᱭᱡᱩᱜᱽ ᱡᱤᱭᱚᱱ ᱫᱚ ᱵᱟᱹᱱᱩᱜ ᱟᱹᱱᱤᱡ᱾ ᱡᱚᱛᱚ ᱠᱷᱚᱱᱟᱜ ᱢᱟᱨᱟᱝ ᱵᱤᱥᱚᱭ ᱱᱚᱣᱟ ᱠᱟᱱᱟ ᱡᱮ ᱛᱮᱦᱮᱧ ᱟᱵᱚ ᱥᱟᱱᱟᱢ ᱢᱟᱱᱣᱟ ᱠᱚ ᱞᱟᱹᱜᱤᱫ ᱛᱮᱦᱮᱧ ᱫᱟᱭᱟ ᱱᱚᱣᱟ ᱫᱷᱟᱹᱨᱛᱤ ᱛᱮ ᱦᱮᱡ ᱮᱱᱟ᱾ ᱟᱨ ᱡᱤᱥᱩ ᱢᱟᱹᱥᱤ ᱱᱚᱣᱟ ᱞᱟᱹᱜᱤᱫ ᱛᱮ ᱱᱚᱣᱟ ᱫᱷᱟᱹᱨᱛᱤ ᱛᱮ ᱦᱮᱡ ᱮᱱᱟ, ᱡᱮᱢᱚᱱ ᱥᱟᱱᱟᱢ ᱢᱟᱱᱣᱟ ᱠᱚ ᱫᱟᱭᱟ ᱨᱤᱱ, ᱮᱱᱛᱮ ᱚᱱᱟ ᱫᱟᱭᱟ ᱠᱚ ᱧᱟᱢ ᱫᱟᱲᱮᱭᱟᱜ᱾ ᱛᱮᱦᱮᱧ ᱡᱟᱦᱟᱸ ᱫᱟᱭᱟ ᱟᱵᱚ ᱥᱟᱱᱟᱢ ᱢᱟᱱᱣᱟ ᱠᱚ ᱞᱟᱹᱜᱤᱫ ᱛᱮ ᱡᱟᱹᱨᱩᱲ ᱠᱟᱱ ᱛᱟᱦᱮᱸᱫ, ᱚᱱᱟ ᱫᱚ ᱡᱤᱥᱩ ᱢᱟᱹᱥᱤᱭᱮ ᱯᱩᱨᱟᱹᱣ ᱠᱮᱜᱼᱟ᱾ ᱟᱨ ᱚᱱᱟ ᱫᱚ ᱟᱵᱚᱣᱟᱜ ᱠᱳᱱᱳ ᱠᱩᱨᱩᱢᱩᱴᱩ ᱛᱮᱦᱚᱸ ᱵᱟᱝᱟ᱾ ᱚᱱᱟᱛᱮ ᱢᱤᱫ ᱡᱟᱭᱜᱟ ᱨᱮ ᱚᱞ ᱟᱠᱟᱱᱟ ᱡᱮ ᱤᱥᱥᱚᱨ ᱫᱚ ᱫᱷᱟᱹᱨᱛᱤ ᱨᱮᱱ ᱠᱚ ᱱᱤᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱠᱟ ᱯᱩᱛ ᱦᱚᱯᱚᱱ ᱡᱤᱥᱩ ᱢᱟᱹᱥᱤ ᱮᱢ ᱠᱮᱫᱮᱭᱟ᱾ ᱟᱨ ᱡᱟᱦᱟᱸᱭ ᱜᱮ ᱩᱱ ᱨᱮᱠᱚ ᱯᱟᱹᱛᱭᱟᱹᱜᱼᱟ, ᱩᱱᱠᱩ ᱫᱚ ᱵᱟᱠᱚ ᱱᱚᱥᱴᱚᱜᱼᱟ, ᱢᱮᱱᱠᱷᱟᱱ ᱡᱟᱭᱡᱩᱜᱽ ᱡᱤᱭᱚᱱ ᱠᱚ ᱧᱟᱢᱟ᱾ ᱛᱮᱦᱮᱧ ᱱᱚᱣᱟ ᱠᱟᱱᱟ ᱡᱮ ᱟᱡᱤᱡ ᱮᱠᱟ ᱯᱩᱛ ᱦᱚᱯᱚᱱ ᱦᱚᱸ ᱤᱥᱥᱚᱨ ᱮᱱᱛᱮ ᱵᱷᱮᱡᱟ ᱠᱮᱫᱮᱭᱟ, ᱡᱮᱢᱚᱱ ᱟᱵᱚ ᱠᱚ ᱚᱱᱟ ᱫᱟᱭᱟ ᱡᱮᱢᱚᱱ ᱵᱚᱱ ᱧᱟᱢ ᱫᱟᱲᱮᱭᱟᱜ, ᱟᱨ ᱩᱱᱤ ᱨᱮ ᱯᱟᱹᱛᱭᱟᱹᱣ ᱠᱟᱛᱮ ᱟᱵᱚ ᱡᱮᱢᱚᱱ ᱡᱟᱭᱡᱩᱜᱽ ᱤᱥᱥᱚᱨ ᱥᱟᱞᱟᱜ ᱟᱵᱚᱣᱟᱜ ᱥᱟᱹᱜᱟᱹᱭ ᱵᱚᱱ ᱡᱚᱲᱟᱣ ᱫᱟᱲᱮᱭᱟᱜ᱾ ᱟᱨ ᱚᱱᱟ ᱞᱟᱹᱜᱤᱫ ᱛᱮ ᱟᱵᱚᱣᱟᱜ ᱡᱟᱭᱜᱟ ᱨᱮ ᱡᱤᱥᱩ ᱢᱟᱹᱥᱤ ᱫᱚᱭ ᱫᱟᱬᱟ ᱠᱮᱫᱮᱭᱟ᱾ ᱛᱮᱦᱮᱧ ᱟᱭᱢᱟ ᱯᱟᱥᱴᱚᱨ ᱯᱨᱚᱪᱟᱨᱚᱠ ᱟᱹᱱ ᱢᱟᱱᱣᱟ ᱪᱮᱛᱟᱱ ᱨᱮ ᱟᱭᱢᱟ ᱡᱳᱨ ᱠᱚ ᱮᱢᱚᱜ ᱠᱟᱱᱟ᱾ ᱟᱨ ᱡᱟᱦᱟᱸ ᱯᱚᱨᱫᱟ ᱜᱮᱫ ᱵᱷᱮᱜᱟᱨ ᱟᱠᱟᱱᱟ, ᱚᱱᱟ ᱟᱨᱦᱚᱸ ᱫᱚᱦᱲᱟ ᱥᱤᱞᱟᱹᱭ ᱞᱟᱹᱜᱤᱫ ᱛᱮᱠᱚ ᱠᱩᱨᱩᱢᱩᱴᱩᱭᱮᱫᱼᱟ᱾ ᱢᱮᱱᱠᱷᱟᱱ ᱵᱟᱭᱵᱮᱞ ᱥᱟᱯᱷᱟ ᱥᱚᱲᱟᱭ ᱨᱚᱲᱟ ᱠᱚᱞᱚᱥᱤ 2 ᱨᱮᱭᱟᱜ 16 ᱨᱮ, ᱚᱱᱟᱛᱮ ᱚᱠᱚᱭ ᱦᱚᱸ ᱟᱞᱚ ᱠᱚ ᱵᱤᱪᱟᱹᱨ ᱯᱮ ᱢᱟ, ᱡᱚᱢᱟᱜ ᱨᱮᱭᱟᱜ ᱥᱮ ᱧᱩᱭᱟᱜ ᱨᱮᱭᱟᱜ ᱥᱮ ᱯᱚᱨᱚᱵᱽ ᱵᱟᱵᱚᱫ ᱨᱮᱭᱟᱜ ᱥᱮ ᱵᱟᱹᱞᱤ ᱢᱩᱞᱩᱜ ᱨᱮᱭᱟᱜ ᱥᱮ ᱡᱤᱨᱟᱹᱣ ᱢᱟᱦᱟ ᱨᱮᱭᱟᱜ᱾ ᱱᱚᱰᱮ ᱥᱟᱯᱷᱟ ᱥᱚᱲᱟᱭ ᱞᱟᱹᱭᱮᱜᱼᱟ ᱵᱟᱭᱵᱮᱞ ᱡᱮ ᱱᱚᱣᱟ ᱠᱚ ᱨᱮᱭᱟᱜ ᱵᱟᱵᱚᱫ ᱛᱮᱫᱚ ᱟᱞᱚ ᱠᱚ ᱵᱤᱪᱟᱹᱨ ᱯᱮ ᱢᱟ᱾ ᱪᱮᱫᱟᱜ ᱥᱮ ᱱᱚᱣᱟ ᱞᱟᱦᱟᱨᱮ ᱱᱚᱣᱟ ᱠᱟᱛᱷᱟ ᱦᱚᱸ ᱨᱚᱲ ᱟᱠᱟᱱᱟ ᱡᱮ ᱡᱤᱥᱩ ᱢᱟᱹᱥᱤ ᱫᱚ ᱠᱨᱩᱥ ᱠᱟᱴ ᱨᱮ ᱱᱚᱣᱟ ᱥᱟᱱᱟᱢᱟᱜ ᱞᱟᱹᱜᱤᱫ ᱛᱮ ᱩᱱᱤ ᱫᱚᱭ ᱠᱷᱤᱞ ᱪᱟᱞᱟᱞ ᱠᱮᱜᱼᱟ᱾ ᱡᱟᱦᱟᱸ ᱮᱠᱛᱤᱭᱟᱹᱨᱤ ᱫᱟᱲᱮ ᱛᱟᱦᱮᱸ ᱞᱮᱱᱟ ᱟᱹᱱ ᱨᱮᱭᱟᱜ, ᱚᱱᱟ ᱥᱟᱱᱟᱢᱟᱜ ᱠᱚᱫᱚ ᱠᱨᱩᱥ ᱠᱟᱴ ᱨᱮ ᱠᱷᱤᱞ ᱪᱟᱞᱟᱞ ᱠᱮᱜᱼᱟ᱾ ᱟᱨ ᱛᱟᱭᱚᱢ ᱛᱮ ᱯᱟᱛᱨᱟᱥᱟᱜ ᱵᱷᱟᱥᱟ ᱛᱮ ᱡᱩᱫᱤ ᱵᱚ ᱨᱚᱲᱟ, ᱮᱱᱛᱮ ᱯᱟᱛᱨᱟᱥ ᱢᱤᱫᱴᱮᱱ ᱡᱟᱭᱜᱟ ᱨᱮ ᱱᱚᱣᱟ ᱩᱛᱛᱚᱨᱮ ᱮᱢᱟ ᱠᱚ ᱠᱟᱱᱟᱭ ᱡᱮ ᱚᱠᱟ ᱟᱨᱟᱬ ᱟᱵᱚ ᱟᱨ ᱟᱵᱚᱨᱮᱱ ᱦᱟᱯᱲᱟᱢ ᱠᱚ ᱵᱟᱠᱚ ᱜᱚᱜ ᱫᱟᱲᱮᱭᱟᱜ, ᱚᱱᱟ ᱪᱮᱫᱟᱜ ᱛᱟᱨᱮᱱ ᱨᱮᱵᱚ ᱪᱟᱞᱟᱠᱚ ᱠᱟᱱᱟ? ᱪᱮᱫᱟᱜ ᱚᱱᱟ ᱛᱟᱨᱮᱱ ᱨᱮᱵᱚ ᱟᱨᱦᱚᱸ ᱵᱚ ᱞᱟᱫᱮᱭᱟᱠᱚ ᱠᱟᱱᱟ, ᱡᱮᱢᱚᱱ ᱚᱱᱟ ᱟᱨᱦᱚᱸ ᱠᱚ ᱢᱟᱱᱟᱣ ᱵᱟᱛᱟᱣ ᱢᱟ ᱢᱮᱱᱛᱮ? ᱢᱮᱱᱠᱷᱟᱱ ᱡᱤᱥᱩ ᱢᱟᱹᱥᱤ ᱚᱱᱟ ᱵᱟᱵᱚᱫ ᱛᱮᱦᱚᱸᱭ ᱨᱚᱲᱮᱫᱼᱟ, ᱡᱮ ᱢᱮᱱᱮᱫᱼᱟᱭ ᱡᱮ ᱤᱧᱟᱹᱜ ᱟᱨᱟᱬ ᱜᱚᱜ ᱛᱤᱧ ᱯᱮ, ᱟᱨ ᱚᱱᱟ ᱫᱚ ᱨᱟᱣᱟᱞ ᱜᱮᱭᱟ᱾ ᱟᱨ ᱤᱧ ᱴᱷᱮᱱ ᱠᱷᱚᱱᱟᱜ ᱪᱮᱫ ᱡᱚᱢ ᱯᱮ᱾ ᱛᱮᱦᱮᱧ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟᱭ ᱡᱮᱢᱚᱱ ᱟᱡ ᱴᱷᱮᱱ ᱠᱷᱚᱱᱟᱜ ᱵᱚ ᱪᱮᱫ ᱡᱚᱢ᱾ ᱟᱨ ᱪᱮᱫ ᱵᱟᱵᱚᱫ ᱛᱮ ᱪᱮᱫᱟᱜ ᱵᱚ ᱱᱚᱰᱮ ᱵᱟᱭᱵᱮᱞ ᱥᱟᱯᱷᱟ ᱥᱚᱲᱟᱭ ᱨᱚᱲᱟ ᱡᱮ ᱩᱱᱤ ᱫᱚ ᱫᱟᱭᱟ ᱟᱨ ᱥᱟᱹᱨᱤᱭᱟᱜ ᱟᱹᱜᱩ ᱠᱮᱜᱼᱟ᱾ ᱛᱮᱦᱮᱧ ᱫᱟᱭᱟ, ᱛᱮᱦᱮᱧ ᱵᱟᱧᱪᱟᱣ ᱜᱮ ᱵᱚᱲᱚ ᱟᱡᱟᱜ ᱫᱟᱭᱟ ᱛᱮᱜᱮ ᱵᱚ ᱧᱟᱢ ᱫᱟᱲᱮᱭᱟᱜᱼᱟ, ᱟᱵᱚᱣᱟᱜ ᱠᱩᱨᱩᱢᱩᱴᱩ ᱛᱮᱫᱚ ᱵᱟᱝᱟ᱾ ᱡᱤᱥᱩ ᱢᱟᱹᱥᱤ ᱥᱟᱯᱷᱟ ᱥᱚᱲᱟ ᱱᱚᱣᱟᱭ ᱱᱤᱥᱴᱟᱹ ᱯᱩᱥᱴᱟᱹᱭ ᱥᱚᱫᱚᱨᱮᱜᱼᱟ᱾ ᱟᱨ ᱚᱱᱟ ᱯᱟᱛᱨᱟᱥ ᱦᱚᱸ ᱱᱚᱣᱟ ᱠᱟᱛᱷᱟᱭ ᱨᱚᱲᱮᱫᱼᱟ ᱡᱮ ᱯᱨᱚᱵᱷᱩ ᱡᱤᱥᱩᱣᱟᱜ ᱫᱟᱭᱟ ᱛᱮᱜᱮ ᱯᱮ ᱵᱟᱧᱪᱟᱣ ᱟᱠᱟᱱᱟ᱾ ᱛᱮᱦᱮᱧ ᱯᱨᱚᱵᱷᱩ ᱡᱤᱥᱩᱣᱟᱜ ᱫᱟᱭᱟ ᱵᱮᱜᱚᱨ ᱢᱟᱹᱱᱢᱤ ᱵᱟᱠᱚ ᱵᱟᱧᱪᱟᱣ ᱫᱟᱲᱮᱭᱟᱜᱼᱟ᱾ ᱚᱠᱟ ᱠᱷᱚᱱᱟᱜ ᱵᱟᱠᱚ ᱵᱟᱧᱪᱟᱣ ᱫᱟᱲᱮᱭᱟᱜᱼᱟ? ᱢᱩᱲ ᱠᱟᱨᱚᱱ ᱠᱟᱱᱟ ᱛᱮᱦᱮᱧ ᱡᱟᱦᱟᱸ ᱠᱟᱹᱭ ᱤᱫᱤ ᱠᱟᱛᱮ ᱟᱵᱚ ᱡᱟᱭᱡᱩᱜᱽ ᱮᱱᱛᱮ ᱟᱵᱚ ᱤᱥᱥᱚᱨ ᱴᱷᱮᱱ ᱠᱷᱚᱱᱟᱜ ᱟᱵᱚ ᱥᱟᱦᱟ ᱥᱟᱺᱜᱤᱧᱚᱜ ᱠᱟᱱ ᱛᱟᱦᱮᱸᱫ, ᱡᱟᱦᱟᱸ ᱫᱚ ᱱᱚᱨᱚᱠ ᱨᱮᱵᱚ ᱛᱟᱦᱮᱱᱟ ᱥᱟᱹᱡᱟᱹᱭ ᱞᱟᱹᱜᱤᱫ ᱛᱮ, ᱢᱮᱱᱠᱷᱟᱱ ᱚᱱᱟ ᱠᱷᱚᱱᱟᱜ ᱦᱚᱸ ᱡᱟᱭᱡᱩᱜᱽ ᱞᱟᱹᱜᱤᱫ ᱛᱮ ᱟᱵᱚ ᱠᱚ ᱤᱥᱥᱚᱨ ᱵᱟᱵᱟ ᱛᱩᱞᱩᱡ ᱥᱟᱹᱜᱟᱹᱭ ᱡᱚᱲᱟᱣ ᱵᱚᱱ ᱞᱟᱹᱜᱤᱫ ᱛᱮ ᱡᱟᱭᱡᱩᱜᱽ ᱡᱤᱭᱚᱱ ᱡᱤᱥᱩ ᱢᱟᱹᱥᱤ ᱮᱢᱟᱫ ᱵᱚᱣᱟ᱾ ᱱᱚᱣᱟ ᱦᱩᱭᱩᱜ ᱠᱟᱱᱟ ᱡᱚᱛᱚ ᱠᱷᱚᱱᱟᱜ ᱢᱟᱨᱟᱝ ᱫᱟᱭᱟ᱾ ᱟᱨ ᱚᱱᱟ ᱞᱟᱹᱜᱤᱫ ᱛᱮ ᱟᱵᱚᱣᱟᱜ ᱠᱩᱨᱩᱢᱩᱴᱩ ᱛᱮ ᱵᱟᱵᱚ ᱫᱟᱲᱮᱭᱟᱜᱼᱟ, ᱪᱮᱫᱟᱜ ᱥᱮ ᱚᱱᱟ ᱵᱟᱧᱪᱟᱣ ᱠᱟᱹᱢᱤ ᱯᱩᱨᱟᱹᱣ ᱞᱟᱹᱜᱤᱫ ᱛᱮ ᱡᱤᱥᱩ ᱢᱟᱹᱥᱤ ᱱᱤᱡᱮ ᱛᱮᱜᱮ ᱮᱱᱛᱮ ᱚᱱᱟ ᱵᱟᱧᱪᱟᱣ ᱨᱮᱭᱟᱜ ᱠᱟᱹᱢᱤ ᱡᱚᱛᱚᱭ ᱯᱩᱨᱟᱹᱣ ᱟᱠᱟᱫ᱾ ᱚᱱᱟ ᱞᱟᱹᱜᱤᱫ ᱛᱮ ᱟᱨ ᱫᱚᱦᱲᱟ ᱞᱮᱠᱟᱛᱮ ᱟᱵᱚᱣᱟᱜ ᱟᱹᱱ ᱢᱟᱱᱟᱣ ᱞᱟᱹᱜᱤᱫ ᱛᱮ ᱵᱟᱵᱚ ᱠᱩᱨᱩᱢᱩᱴᱩᱭᱟ᱾ ᱛᱮᱦᱮᱧ ᱥᱟᱱᱟᱢ ᱢᱟᱱᱣᱟ ᱠᱚ ᱞᱟᱹᱜᱤᱫ ᱛᱮ ᱢᱤᱫᱴᱮᱱ ᱱᱤᱱᱟᱹᱜ ᱢᱟᱨᱟᱝ ᱵᱟᱧᱪᱟᱣ ᱦᱮᱡ ᱟᱠᱟᱱᱟ, ᱡᱟᱦᱟᱸ ᱫᱚ ᱛᱮᱦᱮᱧ ᱟᱵᱚ ᱠᱚ ᱯᱟᱹᱛᱭᱟᱹᱣ ᱦᱚᱛᱮ ᱛᱮᱵᱚ ᱧᱟᱢᱮᱜᱼᱟ᱾ ᱫᱚᱥᱟᱨ ᱵᱤᱥᱚᱭ ᱱᱚᱣᱟ ᱠᱟᱱᱟ ᱡᱮ ᱡᱤᱥᱩ ᱢᱟᱹᱥᱤ ᱦᱚᱛᱮ ᱛᱮ ᱥᱟᱹᱨᱤᱭᱟᱜ ᱥᱚᱫᱚᱨ ᱮᱱᱟ᱾ ᱛᱚ ᱛᱮᱦᱮᱧ ᱢᱟᱱᱣᱟ ᱟᱵᱚᱣᱟᱜ ᱱᱚᱣᱟ ᱫᱷᱟᱹᱨᱛᱤ ᱨᱮ ᱟᱭᱢᱟ ᱯᱨᱚᱠᱟᱨ ᱥᱟᱹᱨᱤᱭᱟᱜ ᱢᱮᱱᱟᱜᱼᱟ, ᱢᱮᱱᱠᱷᱟᱱ ᱡᱚᱛᱚ ᱠᱷᱚᱱᱟᱜ ᱡᱤᱵᱚᱱ ᱨᱮᱭᱟᱜ ᱵᱟᱵᱚᱫ ᱛᱮᱭᱟᱜ ᱥᱟᱹᱨᱤᱭᱟᱜ ᱪᱮᱫ ᱠᱟᱱᱟ, ᱱᱚᱣᱟ ᱵᱟᱰᱟᱭ ᱡᱟᱹᱨᱩᱲ ᱠᱟᱱᱟ᱾ ᱡᱤᱥᱩ ᱢᱟᱹᱥᱤ ᱡᱮᱛᱮ ᱵᱮᱲᱟ ᱱᱚᱣᱟ ᱫᱷᱟᱹᱨᱛᱤ ᱨᱮ ᱛᱟᱦᱮᱸ ᱞᱮᱱᱟᱭ, ᱢᱚᱪᱟᱛᱮ ᱠᱮᱵᱚᱞ ᱥᱟᱹᱨᱤᱭᱟᱜ ᱵᱟᱵᱚᱫ ᱛᱮᱫᱚ ᱵᱟᱭ ᱨᱚᱲ ᱞᱟᱜᱼᱟ, ᱢᱮᱱᱠᱷᱟᱱ ᱟᱡ ᱛᱮᱫ ᱛᱮ ᱯᱨᱚᱢᱟᱬ ᱠᱮᱜᱼᱟᱭ, ᱟᱡᱟᱜ ᱠᱟᱹᱢᱤ ᱦᱚᱛᱮ ᱛᱮ ᱩᱱᱤ ᱠᱟᱹᱢᱤ ᱯᱩᱨᱟᱹᱣ ᱠᱮᱜᱼᱟᱭ ᱡᱮ ᱮᱱᱛᱮ ᱡᱤᱥᱩ ᱢᱟᱹᱥᱤ ᱫᱚ ᱥᱟᱹᱨᱤᱜᱮ ᱮᱱᱛᱮ ᱥᱟᱹᱨᱤᱭᱟᱜ ᱵᱟᱵᱚᱫ ᱛᱮᱜᱮ ᱦᱮᱡ ᱞᱮᱱᱟ ᱢᱮᱱᱛᱮ, ᱟᱨ ᱚᱱᱟ ᱫᱚ ᱟᱡ ᱠᱟᱹᱢᱤ ᱦᱚᱛᱮ ᱛᱮ ᱩᱱᱤ ᱯᱩᱨᱟᱹᱣ ᱠᱮᱜᱼᱟᱭ᱾ ᱡᱤᱥᱩ ᱢᱟᱹᱥᱤᱭᱟᱜ ᱵᱟᱵᱚᱫ ᱛᱮ ᱡᱟᱦᱟᱸ ᱫᱚ ᱱᱟᱹᱵᱤ ᱠᱟᱛᱷᱟ ᱠᱚᱠᱚ ᱞᱟᱹᱭ ᱞᱟᱦᱟ ᱞᱟᱜ, ᱡᱤᱥᱩ ᱢᱟᱹᱥᱤᱭᱟᱜ ᱡᱚᱱᱚᱢ ᱠᱷᱚᱱᱟᱜ 1700 ᱵᱚᱪᱷᱚᱨ ᱞᱟᱦᱟᱨᱮ, ᱟᱨ ᱚᱱᱟ ᱫᱚ ᱩᱱᱤ ᱡᱤᱥᱩ ᱢᱟᱹᱥᱤᱭᱮ ᱯᱩᱨᱟᱹᱣ ᱠᱮᱜᱼᱟ᱾ ᱡᱤᱥᱩᱣᱟᱜ ᱡᱤᱣᱮᱫ ᱵᱮᱨᱮᱫ ᱯᱚᱨᱮᱛᱮ ᱪᱮᱞᱟ ᱠᱚ ᱥᱟᱞᱟᱜ ᱧᱟᱯᱟᱢ ᱠᱟᱛᱮ ᱢᱤᱫᱴᱮᱱ ᱠᱟᱛᱷᱟᱭ ᱨᱚᱲᱟᱫ ᱠᱚᱣᱟ ᱡᱮ ᱱᱚᱣᱟ ᱠᱚᱭ ᱢᱮᱛᱟᱜ ᱠᱚᱣᱟ ᱡᱮ ᱱᱚᱜᱼᱚ ᱱᱚᱣᱟ ᱠᱚ ᱜᱮ ᱤᱧᱟᱹᱜ ᱠᱟᱛᱷᱟ ᱠᱚ, ᱚᱱᱮ ᱟᱯᱮ ᱛᱩᱞᱩᱡ ᱤᱧ ᱛᱟᱦᱮᱸ ᱠᱟᱱ ᱨᱮᱜᱮ ᱜᱟᱞᱢᱟᱨᱟᱣ ᱯᱮ ᱛᱟᱦᱮᱸᱫ᱾ ᱢᱚᱥᱮ ᱨᱮᱭᱟᱜ ᱟᱹᱱ ᱨᱮ ᱟᱨ ᱱᱟᱹᱵᱤ ᱠᱚ ᱨᱮᱭᱟᱜ ᱯᱩᱛᱷᱤ ᱨᱮ ᱟᱨ ᱥᱮᱨᱮᱧ ᱠᱚ ᱨᱮᱭᱟᱜ ᱚᱞ ᱟᱠᱟᱱᱟᱜ ᱠᱚᱫᱚ ᱯᱩᱨᱟᱹᱣᱟᱜ ᱜᱮ ᱡᱟᱹᱨᱩᱲ ᱠᱟᱱ ᱛᱟᱦᱮᱸᱫ᱾ ᱵᱟᱭᱵᱮᱞ ᱯᱩᱛᱷᱤ ᱨᱮ ᱡᱟᱦᱟᱸ ᱢᱚᱥᱮ ᱚᱞ ᱞᱮᱫ ᱛᱟᱦᱮᱸᱫ ᱯᱩᱛᱷᱤ ᱨᱮ ᱡᱤᱥᱩ ᱢᱟᱹᱥᱤᱭᱟᱜ ᱵᱟᱵᱚᱫ ᱛᱮ ᱡᱟᱦᱟᱸ ᱚᱞ ᱞᱮᱱ ᱛᱟᱦᱮᱸᱫ, ᱟᱨ ᱱᱟᱹᱵᱤ ᱠᱚᱣᱟᱜ ᱯᱩᱛᱷᱤ ᱠᱚᱨᱮ ᱡᱟᱦᱟᱸ ᱚᱞ ᱟᱠᱟᱱ ᱛᱟᱦᱮᱸᱫ, ᱟᱨ ᱥᱮᱨᱮᱧ ᱯᱩᱛᱷᱤ ᱨᱮ ᱡᱟᱦᱟᱸ ᱚᱞ ᱟᱠᱟᱱ ᱛᱟᱦᱮᱸᱫ, ᱡᱤᱥᱩ ᱢᱟᱹᱥᱤᱭᱟᱜ ᱡᱟᱱᱟᱢ ᱠᱷᱚᱱᱟᱜ ᱟᱡᱟᱜ ᱜᱩᱡᱩᱜ ᱠᱷᱚᱱᱟᱜ ᱡᱤᱣᱮᱫ ᱵᱮᱨᱮᱫ ᱫᱷᱟᱹᱵᱤᱡ ᱛᱮᱭᱟᱜ ᱥᱟᱱᱟᱢᱟᱜ ᱠᱟᱛᱷᱟ ᱯᱩᱨᱟᱹᱣ ᱨᱮᱭᱟᱜ ᱡᱟᱹᱨᱩᱲ ᱠᱟᱱᱟ ᱢᱮᱱᱛᱮ ᱡᱤᱥᱩ ᱢᱟᱹᱥᱤ ᱱᱚᱣᱟ ᱠᱟᱛᱷᱟ ᱨᱮ ᱪᱮᱞᱟ ᱠᱚ ᱥᱟᱞᱟᱜ ᱮ ᱡᱳᱨ ᱮ ᱮᱢᱚᱜ ᱠᱟᱱᱟ᱾ ᱥᱟᱥᱛᱨᱚ ᱢᱮᱱᱟ, ᱢᱟᱹᱥᱤ ᱫᱚ ᱥᱟᱥᱛᱨᱚ ᱨᱮᱭᱟᱜ ᱞᱮᱠᱟᱜᱮ ᱟᱵᱚ ᱠᱚᱣᱟᱜ ᱠᱟᱹᱭ ᱠᱚ ᱧᱩᱛᱩᱢ ᱛᱮ ᱜᱚᱡ ᱮᱱᱟᱭ ᱟᱨ ᱛᱚᱯᱟ ᱦᱚᱪᱚ ᱞᱮᱱᱟᱭ ᱟᱨ ᱥᱟᱥᱛᱨᱚ ᱠᱚ ᱨᱮᱭᱟᱜ ᱞᱮᱠᱟᱜᱮ ᱛᱮᱥᱟᱨ ᱦᱤᱞᱳᱜ ᱮ ᱡᱤᱣᱮᱫ ᱵᱮᱨᱮᱫ ᱮᱱᱟ᱾ ᱱᱚᱰᱮ ᱥᱟᱯᱷᱟ ᱥᱩᱛᱨᱟᱭ ᱞᱟᱹᱭᱟ ᱡᱮ ᱢᱟᱹᱥᱤ ᱫᱚ ᱟᱵᱚᱣᱟᱜ ᱠᱟᱹᱭ ᱠᱚ ᱧᱩᱛᱩᱢ ᱛᱮ, ᱟᱵᱚᱣᱟᱜ ᱠᱟᱹᱭ ᱠᱷᱟᱹᱛᱤᱨ ᱛᱮ ᱩᱱᱤ ᱫᱚ ᱮᱱᱛᱮ ᱩᱱᱤ ᱫᱚ ᱜᱚᱡ ᱞᱮᱱᱟ ᱟᱨᱮ ᱛᱚᱯᱟ ᱦᱚᱪᱚᱭᱮᱱᱟ ᱟᱨ ᱩᱱᱤ ᱫᱚ ᱟᱨᱦᱚᱸ ᱵᱮᱨᱮᱫ ᱨᱩᱣᱟᱹᱲ ᱮᱱᱟᱭ ᱛᱮᱥᱟᱨ ᱦᱤᱞᱳᱜ᱾ ᱚᱱᱟᱛᱮ ᱵᱟᱧᱪᱟᱣ ᱠᱟᱹᱢᱤ ᱨᱮ ᱡᱟᱦᱟᱸ ᱞᱟᱹᱠᱛᱤ ᱛᱟᱦᱮᱸ ᱞᱮᱱᱟ, ᱚᱱᱟ ᱡᱤᱥᱩ ᱢᱟᱹᱥᱤ ᱚᱱᱟᱭ ᱯᱩᱨᱟᱹᱣ ᱠᱮᱜᱼᱟ᱾ ᱟᱨ ᱚᱱᱟ ᱞᱟᱹᱜᱤᱫ ᱜᱮ ᱮᱱᱛᱮ ᱤᱥᱥᱚᱨ ᱵᱟᱵᱟ ᱫᱚ ᱫᱷᱟᱹᱨᱛᱤ ᱛᱮ ᱵᱷᱮᱡᱟ ᱞᱮᱫᱮᱭᱟ᱾ ᱯᱤᱞᱟᱛᱩᱥ ᱡᱮᱛᱮ ᱵᱮᱲᱮ ᱡᱤᱥᱩ ᱢᱟᱹᱥᱤ ᱴᱷᱮᱱ ᱠᱩᱠᱞᱤ ᱫᱚᱦᱚ ᱠᱮᱜᱼᱟ ᱡᱮ, ᱪᱮᱫ ᱟᱢ ᱫᱚ ᱢᱤᱫᱴᱟᱝ ᱨᱟᱡᱟ ᱫᱚᱢ ᱵᱟᱝ ᱠᱟᱱᱟ?" ᱡᱤᱥᱩᱭ ᱨᱚᱲ ᱨᱩᱣᱟᱹᱲ ᱠᱮᱫᱟ, "ᱟᱢᱮᱢ ᱢᱮᱱᱮᱫ ᱠᱟᱱᱟ ᱢᱤᱫᱴᱟᱝ ᱨᱟᱡᱽ ᱠᱟᱱ ᱜᱤᱭᱟᱹᱧ᱾ ᱤᱧ ᱫᱚ ᱱᱚᱣᱟ ᱞᱟᱹᱜᱤᱫ ᱫᱷᱟᱹᱨᱛᱤ ᱛᱮᱧ ᱦᱮᱡ ᱟᱠᱟᱱᱟ, ᱡᱮᱢᱚᱱ ᱥᱟᱹᱨᱤᱭᱟᱜ ᱨᱮᱭᱟᱜ ᱜᱚᱦᱟᱧ ᱮᱢᱚᱜ᱾ ᱥᱟᱹᱨᱤᱭᱟᱜ ᱨᱮᱭᱟᱜ ᱢᱤᱫ ᱠᱮ ᱢᱤᱫ ᱦᱚᱲ ᱫᱚᱠᱚ ᱤᱧᱟᱹᱜ ᱟᱲᱟᱝ ᱠᱚ ᱟᱸᱡᱚᱢᱟ᱾" ᱱᱚᱰᱮ ᱥᱟᱯᱷᱟ ᱥᱚᱲᱟ ᱥᱚᱫᱚᱨᱚᱜ ᱠᱟᱱᱟ ᱡᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱦᱤᱡᱩᱜ ᱨᱮᱭᱟᱜ ᱠᱟᱨᱚᱱ ᱱᱚᱣᱟ ᱠᱟᱱᱟ, ᱡᱮᱢᱚᱱ ᱥᱟᱹᱨᱤᱭᱟᱜ ᱨᱮᱭᱟᱜ ᱜᱚᱦᱟ ᱮᱢᱚᱜ, ᱥᱟᱹᱨᱤᱭᱟᱜ ᱵᱟᱵᱚᱫ ᱛᱮ ᱡᱮᱢᱚᱱ ᱥᱚᱫᱚᱨ᱾ ᱟᱨ ᱚᱱᱟ ᱥᱟᱹᱨᱤᱭᱟᱜ ᱫᱚ ᱪᱮᱫ ᱠᱟᱱᱟ? ᱡᱚᱦᱚᱱ 14:6 ᱥᱚᱫᱚᱨᱟ ᱡᱮ ᱡᱤᱥᱩ ᱢᱟᱹᱥᱤ ᱠᱷᱩᱫ ᱛᱷᱚᱢᱟᱥᱮ ᱨᱚᱲ ᱨᱩᱣᱟᱹᱲᱟᱭ ᱠᱟᱱᱟ ᱡᱮ, "ᱤᱧ ᱠᱟᱱ ᱜᱤᱭᱟᱹᱧ ᱦᱚᱨ ᱛᱮᱫ, ᱥᱟᱹᱨᱤᱭᱟᱜ ᱛᱮᱫ, ᱡᱤᱭᱚᱱ ᱛᱮᱫ, ᱤᱧ ᱵᱮᱜᱚᱨ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾" ᱱᱚᱰᱮ ᱥᱟᱯᱷᱟ ᱥᱚᱲᱟ ᱡᱤᱥᱩ ᱢᱟᱹᱥᱤ ᱥᱚᱫᱚᱨᱮᱜᱼᱟ ᱡᱮ, "ᱤᱧ ᱠᱟᱱ ᱜᱤᱭᱟᱹᱧ ᱥᱟᱹᱨᱤᱭᱟᱜ ᱠᱟᱱᱟ ᱢᱮᱱᱛᱮ, ᱤᱧ ᱜᱮ ᱥᱟᱹᱨᱤᱭᱟᱜ ᱠᱟᱹᱱᱟᱹᱧ᱾" ᱛᱮᱦᱮᱧ ᱥᱟᱱᱟᱢ ᱞᱮᱠᱟᱱ ᱟᱹᱠᱤᱞᱟᱱ ᱢᱟᱱᱣᱟ ᱠᱚ ᱱᱚᱣᱟ ᱫᱷᱟᱹᱨᱛᱤ ᱨᱮ ᱢᱮᱱᱟᱜ ᱠᱚᱣᱟ, ᱢᱮᱱᱠᱷᱟᱱ ᱚᱠᱚᱭ ᱦᱚᱸ ᱱᱚᱣᱟ ᱵᱟᱠᱚ ᱫᱟᱹᱵᱤ᱾ ᱛᱮᱦᱮᱧ ᱟᱭᱢᱟ ᱯᱨᱚᱠᱟᱨ ᱢᱟᱹᱱᱢᱤ ᱱᱚᱣᱟ ᱫᱷᱟᱹᱨᱛᱤ ᱨᱮᱠᱚ ᱮᱱᱛᱮ ᱠᱚ ᱡᱟᱱᱟᱢ ᱟᱠᱟᱱᱟ, ᱜᱚᱡ ᱟᱠᱟᱱᱟ ᱠᱚ, ᱢᱮᱱᱠᱷᱟᱱ ᱩᱱᱠᱩ ᱜᱚᱡ ᱥᱟᱹᱨᱤ ᱟᱠᱟᱱᱟ ᱠᱚ᱾ ᱢᱮᱱᱠᱷᱟᱱ ᱡᱤᱥᱩ ᱢᱟᱹᱥᱤ ᱠᱮᱵᱚᱞ ᱱᱚᱣᱟ ᱫᱷᱟᱹᱨᱛᱤ ᱨᱮ ᱦᱮᱡ ᱮᱱᱟᱭ ᱟᱨ ᱩᱱᱤ ᱫᱚ ᱵᱟᱧᱪᱟᱣ ᱨᱮᱭᱟᱜ ᱠᱟᱹᱢᱤ ᱯᱩᱨᱟᱹᱣ ᱠᱟᱛᱮ ᱩᱱᱤ ᱫᱚ ᱡᱤᱣᱮᱫ ᱵᱮᱨᱮᱫ ᱠᱟᱛᱮ ᱥᱮᱨᱢᱟ ᱛᱮ ᱪᱟᱞᱟᱣ ᱮᱱᱟᱭ᱾ ᱟᱨ ᱩᱱᱤ ᱱᱚᱣᱟ ᱠᱟᱛᱷᱟᱭ ᱥᱚᱫᱚᱨ ᱠᱮᱜᱼᱟᱭ ᱡᱮ, "ᱤᱧ ᱵᱮᱜᱚᱨ ᱫᱚ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾" ᱛᱮᱦᱮᱧ ᱥᱮᱨᱢᱟ ᱛᱮ ᱪᱟᱞᱟᱜ ᱞᱟᱹᱜᱤᱫ ᱛᱮ ᱠᱮᱵᱚᱞ ᱡᱤᱥᱩ ᱢᱟᱹᱥᱤ ᱜᱮ ᱢᱟᱫᱽᱫᱷᱚᱢ ᱠᱟᱱᱟᱭ᱾ ᱟᱨ ᱚᱱᱟ ᱞᱟᱹᱜᱤᱫ ᱛᱮ ᱡᱤᱥᱩ ᱢᱟᱹᱥᱤ ᱯᱟᱹᱦᱤᱞ ᱛᱮ ᱡᱮ ᱟᱵᱚ ᱥᱟᱱᱟᱢ ᱠᱚ ᱞᱟᱹᱜᱤᱫ ᱛᱮ ᱢᱤᱫᱴᱟᱝ ᱵᱷᱟᱜᱮ ᱥᱚᱢᱵᱟᱫ ᱮ ᱥᱚᱫᱚᱨ ᱠᱮᱜᱼᱟᱭ, ᱡᱮ ᱛᱮᱦᱮᱧ ᱱᱚᱣᱟ ᱫᱷᱟᱹᱨᱛᱤ ᱨᱮ ᱢᱟᱹᱱᱢᱤ ᱞᱟᱹᱜᱤᱫ ᱡᱟᱦᱟᱸ ᱡᱟᱹᱨᱩᱲᱟᱜ ᱠᱟᱱᱟ, ᱟᱨ ᱚᱱᱟ ᱫᱚ ᱩᱱᱤ ᱫᱚ ᱟᱡ ᱨᱮ ᱯᱟᱹᱛᱭᱟᱹᱣ ᱠᱟᱛᱮ ᱟᱵᱚ ᱥᱟᱱᱟᱢᱟᱜ ᱵᱚ ᱧᱟᱢᱟ᱾ ᱡᱤᱥᱩ ᱢᱟᱹᱥᱤ ᱵᱮᱜᱚᱨ ᱵᱟᱧᱪᱟᱣ ᱱᱚᱣᱟ ᱫᱷᱟᱹᱨᱛᱤ ᱨᱮ ᱵᱟᱹᱱᱩᱜ ᱟᱹᱱᱤᱡ, ᱟᱨ ᱥᱮᱨᱢᱟ ᱛᱮ ᱪᱟᱞᱟᱜ ᱞᱟᱹᱜᱤᱫ ᱦᱚᱸ᱾ ᱚᱱᱟᱛᱮ ᱡᱤᱥᱩ ᱢᱟᱹᱥᱤ ᱨᱮᱵᱚᱱ ᱯᱟᱹᱛᱭᱟᱹᱜ ᱢᱟ ᱟᱨ ᱵᱟᱵᱟᱧᱪᱟᱣᱤᱡ ᱠᱟᱱᱟ ᱢᱮᱱᱛᱮ ᱵᱚᱱ ᱟᱸᱜᱚᱪᱮ ᱢᱟ᱾ ᱟᱨ ᱟᱡᱟᱜ ᱥᱤᱠᱷᱱᱟᱹᱣ ᱞᱮᱠᱟᱛᱮ ᱟᱡ ᱡᱟᱦᱟᱸ ᱞᱮᱠᱟᱭ ᱨᱚᱲ ᱟᱠᱟᱫ, ᱚᱱᱟ ᱦᱚᱨ ᱛᱮᱵᱚᱱ ᱛᱟᱲᱟᱢ ᱢᱟ᱾ ᱟᱨ ᱥᱟᱱᱟᱢ ᱫᱟᱲᱮ, ᱥᱟᱱᱟᱢ ᱥᱤᱥᱤᱨᱡᱚᱱ ᱟᱵᱚᱭᱤᱡ ᱵᱟᱵᱟᱧᱪᱟᱣᱤᱡ ᱵᱷᱟᱜᱮ ᱥᱚᱢᱵᱟᱫ ᱱᱚᱣᱟ ᱠᱟᱱᱟ ᱡᱮ ᱟᱵᱚ ᱥᱟᱱᱟᱢ ᱠᱚ ᱡᱮᱢᱚᱱ ᱯᱨᱚᱵᱷᱩ ᱥᱟᱞᱟᱜ ᱛᱮ ᱡᱟᱭᱡᱩᱜᱽ ᱵᱚᱱ ᱛᱟᱦᱮᱱ ᱢᱟ᱾ ᱥᱟᱱᱟᱢ ᱠᱚ ᱯᱨᱚᱵᱷᱩ ᱵᱷᱚᱨᱟ᱾